ᱥᱟᱹᱜᱩᱱ ᱫᱟᱨᱟᱢ, ᱟᱨ ᱚᱱᱟ ᱥᱟᱶᱛᱮ ᱢᱟ ᱡᱷᱟᱠᱟᱥ ᱵᱞᱚᱜ ᱨᱮ ᱡᱚᱛᱚ ᱠᱚᱜᱮ ᱥᱟᱹᱜᱩᱱ ᱥᱮᱛᱟᱜ᱾ ᱟᱫᱚ ᱛᱮᱦᱮᱧ ᱯᱮ ᱵᱷᱟᱹᱵᱤᱭᱟ ᱱᱩᱭ ᱟᱨ ᱱᱚᱣᱟ ᱪᱮᱫ ᱜᱮᱴᱚᱯ ᱛᱮ ᱟᱨᱚ ᱦᱮᱡ ᱮᱱᱟ ᱱᱩᱭ ᱫᱚ᱾ ᱟᱫᱚ ᱮᱠᱪᱩᱭᱮᱞᱤ ᱛᱮᱦᱮᱧ ᱵᱚᱭᱦᱟ ᱠᱚ, ᱛᱮᱦᱮᱧ ᱫᱚ ᱱᱟᱜ ᱵᱷᱟᱭᱡᱟᱠ ᱨᱮᱜᱮ ᱢᱤᱱᱟᱹᱧᱟ᱾ ᱟᱫᱚ ᱵᱷᱟᱭᱡᱟᱠ ᱨᱮ ᱛᱮᱦᱮᱧ ᱚᱱᱠᱟ ᱛᱷᱚᱲᱟᱭ ᱫᱟᱜᱮᱜᱼᱟ, ᱡᱷᱚᱞᱚᱠ ᱤᱧ ᱫᱮᱠᱷᱟᱣ ᱧᱚᱜ ᱟᱯᱮ ᱠᱟᱱᱟ᱾ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱟᱹᱰᱤ ᱠᱚᱲᱟ, ᱢᱟᱱᱮ ᱚᱱᱠᱟ ᱠᱚᱲᱟᱭ ᱫᱟᱜᱮᱜᱼᱟ ᱥᱮᱛᱟᱜ, ᱢᱟᱱᱮ ᱯᱟᱠᱟᱯᱟᱠᱤ 5:30 ᱠᱷᱚᱱ ᱟᱨᱟᱢᱵᱷᱚ ᱠᱮᱫ ᱡᱷᱤᱴᱤᱠ ᱡᱷᱤᱴᱤᱠ᱾ ᱟᱨ ᱪᱮᱫᱟᱜ ᱥᱮ ᱜᱟᱯᱟ ᱢᱮᱭᱟᱝ ᱦᱟᱸᱜ ᱱᱚᱝᱠᱟ ᱠᱟᱹᱞᱤ ᱯᱩᱡᱟᱹ ᱦᱩᱭᱩᱜ ᱠᱟᱱᱟ ᱥᱮ ᱟᱵᱚ ᱥᱚᱦᱨᱟᱭ ᱱᱟᱜ, ᱟᱫᱚ ᱚᱱᱟ ᱫᱟᱨᱟᱭ ᱛᱮᱜᱮ ᱚᱱᱟ ᱡᱟᱹᱯᱩᱫ ᱜᱮ ᱱᱚᱛᱮ ᱱᱚᱝᱠᱟ ᱢᱮᱱᱟᱜᱼᱟ᱾ ᱟᱫᱚ ᱡᱟᱭᱦᱳᱠ, ᱟᱫᱚ ᱱᱚᱜᱼᱚ ᱱᱚᱝᱠᱟ ᱟᱫᱚ ᱡᱟᱹᱯᱩᱫ ᱠᱮᱫ ᱛᱮ ᱟᱫᱚ ᱚᱠᱟ ᱥᱮᱱ ᱵᱟᱵᱚ ᱪᱟᱞᱟᱣ ᱫᱟᱲᱮ ᱠᱟᱜᱼᱟ᱾ ᱧᱮᱞᱮᱫᱼᱟ ᱯᱮ ᱱᱚᱜᱼᱚ ᱱᱚᱝᱠᱟ ᱨᱮᱱᱠᱳᱴ ᱤᱧ ᱦᱚᱨᱚᱜ ᱟᱠᱟᱫᱼᱟ, ᱟᱹᱰᱤ ᱢᱩᱥᱠᱤᱞ, ᱡᱚᱨᱚ ᱡᱚᱯᱚ ᱠᱷᱟᱹᱞᱤ ᱢᱩᱥᱠᱤᱞ ᱜᱮᱢ ᱵᱩᱡᱷᱟᱹᱣᱟ, ᱫᱟᱜ ᱨᱮ ᱚᱠᱟ ᱥᱮᱱ ᱵᱟᱵᱚ ᱪᱟᱞᱟᱣ ᱫᱟᱲᱮᱭᱟᱜ ᱠᱟᱱᱟ᱾ ᱟᱫᱚ ᱚᱱᱟ ᱛᱮᱜᱮ ᱟᱫᱚ ᱡᱟᱭᱦᱳᱠ ᱛᱮᱦᱮᱧ ᱵᱷᱤᱰᱤᱭᱳ ᱟᱫᱚ ᱱᱚᱣᱟ ᱠᱤᱪᱷᱤ ᱟᱵᱚ ᱱᱚᱛᱮᱱᱟᱜ ᱡᱟᱹᱯᱩᱫ ᱨᱮᱱᱟᱜ ᱠᱤᱪᱷᱤ ᱡᱷᱚᱞᱚᱠ ᱤᱧ ᱫᱮᱠᱷᱟᱣ ᱦᱤᱡᱩᱜ ᱟᱯᱮ ᱠᱟᱱ ᱛᱟᱵᱚᱱᱟ, ᱧᱮᱞᱮᱫᱼᱟ ᱯᱮ ᱱᱟᱜ ᱱᱚᱝᱠᱟ᱾ ᱟᱪᱪᱷᱟ, ᱴᱷᱤᱠ ᱜᱮᱭᱟ ᱜᱚᱢᱠᱮ ᱠᱚ, ᱛᱚᱵᱮ ᱛᱮᱦᱮᱧᱟᱜ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾ ᱟᱫᱚ ᱱᱚᱣᱟ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ? ᱢᱟ ᱛᱚᱵᱮ ᱡᱚᱦᱟᱨ ᱜᱮ᱾